ᱥᱟᱨᱥᱟ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱦᱚᱲ ᱦᱚᱯᱚᱱ ᱠᱚ ᱪᱮᱛᱟᱱ ᱱᱟᱦᱟᱪᱟᱨ ᱪᱟᱞᱟᱣ ᱤᱫᱤ ᱞᱮᱱᱠᱷᱟᱱ ᱫᱟᱨᱟᱭ ᱠᱟᱱ ᱫᱤᱱ ᱨᱮ ᱫᱚᱥᱟᱨ ᱠᱚᱞᱤᱝᱜᱚ ᱱᱚᱜᱚᱨ ᱦᱩᱞᱥᱟᱹᱭ ᱦᱩᱭᱩᱜᱼᱟ ᱢᱮᱱᱛᱮ ᱠᱚ ᱞᱟᱹᱭ ᱥᱚᱫᱚᱨ ᱠᱮᱫᱟ᱾ 65 ᱠᱷᱚᱱ 70 ᱵᱤᱜᱷᱟᱹ ᱥᱚᱨᱠᱟᱨᱤ ᱡᱚᱢᱤ ᱡᱚᱵᱚᱨ ᱫᱚᱠᱷᱚᱞ ᱠᱟᱛᱮ ᱪᱟᱥ ᱟᱹᱜᱩᱭᱮᱫ ᱠᱟᱱ ᱯᱚᱧᱪᱟᱭᱮᱛ ᱯᱨᱚᱫᱷᱟᱱ ᱵᱤᱨᱩᱫᱽ ᱨᱮ BLRO ᱴᱷᱮᱱ ᱟᱹᱲᱤᱥ ᱵᱮᱡᱟᱨ ᱠᱚ ᱥᱚᱫᱚᱨ ᱠᱮᱫᱟ᱾ ᱜᱟᱞᱣᱟᱱ ᱵᱤᱨ ᱜᱚᱱᱮᱥ ᱦᱟᱸᱥᱫᱟ᱾ ᱯᱟᱨᱚᱢᱮᱱ 10 ᱡᱩᱱ ᱦᱤᱞᱚᱜ ᱥᱚᱨᱠᱟᱨ ᱟᱢᱚᱞᱤ ᱦᱮᱡ ᱠᱟᱛᱮ ᱯᱩᱞᱤᱥᱟᱜ ᱜᱚᱲᱚ ᱥᱚᱯᱚᱦᱚᱫ ᱦᱟᱛᱟᱣ ᱠᱟᱛᱮ ᱩᱲᱤᱥᱥᱟ ᱯᱚᱱᱚᱛ ᱵᱟᱞᱮᱥᱚᱨ ᱦᱚᱱᱚᱛ ᱡᱚᱞᱮᱥᱚᱨ ᱵᱚᱱᱚᱛ ᱨᱮᱱᱟᱜ ᱨᱟᱭᱨᱚᱢ ᱪᱚᱱᱫᱨᱚᱯᱩᱨ ᱯᱚᱧᱪᱟᱭᱮᱛ ᱵᱟᱜᱽᱢᱟᱨᱤ ᱟᱛᱩ ᱨᱮᱱ ᱞᱩᱜᱩ ᱴᱩᱰᱩ ᱟᱨ ᱨᱟᱢᱡᱤᱛ ᱦᱮᱢᱵᱽᱨᱚᱢ ᱛᱟᱹᱠᱤᱱᱟᱜ ᱚᱲᱟᱜ ᱠᱚ ᱨᱟᱹᱯᱩᱫ ᱠᱟᱛᱮ ᱟᱛᱟᱨ ᱨᱚᱸᱜᱚ ᱠᱮᱫᱟ ᱠᱚ᱾ ᱚᱱᱟ ᱨᱮᱱᱟᱜ ᱞᱚᱞᱚ ᱦᱚᱭ ᱜᱩᱨᱞᱟᱹ ᱟᱹᱪᱩᱨ ᱨᱮᱱᱟᱜ ᱴᱮᱠᱟᱣ ᱫᱟᱨᱟᱢ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱮᱴᱮᱨ ᱞᱮᱱᱟ ᱠᱚ᱾ ᱯᱤᱲ ᱯᱟᱨᱜᱟᱱᱟ ᱜᱷᱚᱱᱚᱥᱭᱟᱢ ᱢᱩᱨᱢᱩ ᱞᱟᱹᱭ ᱠᱮᱫᱟ᱾ ᱟᱹᱞᱤᱧᱟᱜ ᱩᱯᱨᱩᱢ ᱦᱩᱭᱩᱜ ᱠᱟᱱᱟ ᱜᱷᱚᱱᱚᱥᱭᱟᱢ ᱢᱩᱨᱢᱩ, ᱟᱨ ᱢᱚᱭᱩᱨᱵᱷᱚᱸᱡᱽ ᱰᱤᱥᱴᱨᱤᱠᱴ ᱨᱟᱥᱜᱳᱵᱤᱱᱫᱯᱩᱨ ᱵᱞᱚᱠ ᱫᱮᱵᱥᱩᱲ GP ᱨᱤᱱᱤᱡ ᱯᱤᱲ ᱯᱟᱨᱜᱟᱱᱟ ᱠᱟᱱᱟ᱾ ᱟᱫᱚ ᱜᱚᱢᱠᱮ, ᱟᱯᱮ ᱢᱟᱹᱡᱷᱤ ᱯᱟᱨᱜᱟᱱᱟ ᱢᱚᱦᱚᱞ ᱱᱚᱣᱟ ᱠᱚ ᱤᱫᱤ ᱠᱟᱛᱮ ᱪᱮᱫᱟᱜ ᱯᱮ ᱛᱟᱛᱟᱣᱮᱱᱟ? ᱪᱮᱫ ᱠᱷᱟᱹᱛᱤᱨ? ᱱᱚᱣᱟ ᱠᱚ ᱤᱫᱤ ᱠᱟᱛᱮ ᱛᱟᱛᱟᱣ ᱨᱮᱱᱟᱜ ᱫᱚ ᱱᱚᱣᱟ ᱜᱮ ᱦᱩᱭᱩᱜ ᱠᱟᱱᱟ ᱠᱟᱨᱚᱱ ᱫᱚ, ᱡᱮ ᱢᱟᱹᱡᱷᱤ ᱢᱟᱯᱟᱧᱡᱤ ᱵᱮᱵᱚᱥᱛᱟ ᱡᱟᱦᱟᱸ ᱛᱟᱦᱮᱸ ᱠᱟᱱᱟ, ᱚᱱᱟ ᱱᱩᱠᱩ ᱮᱴᱟᱜ ᱜᱟᱛᱟᱠ ᱨᱤᱱ ᱵᱟᱹᱭ ᱵᱟᱹᱭ ᱛᱮ ᱱᱚᱣᱟ ᱠᱚ ᱢᱟᱞᱚᱴ ᱤᱫᱤᱭᱮᱫᱼᱟ᱾ ᱮᱵᱚᱝ ᱟᱵᱚᱨᱤᱱ ᱢᱟᱹᱡᱷᱤ ᱢᱟᱯᱟᱧᱡᱤ ᱠᱚᱦᱚᱸ ᱟᱠᱚ ᱛᱮ ᱟᱠᱚᱣᱟᱜ ᱟᱹᱭᱤᱱ ᱫᱷᱟᱨᱟ ᱵᱟᱠᱚ ᱵᱟᱲᱟᱭ ᱫᱟᱲᱮᱭᱟᱜ ᱠᱟᱱᱟ, ᱵᱟ ᱟᱠᱚᱣᱟᱜ ᱵᱮᱵᱚᱥᱛᱟ ᱵᱟᱠᱚ ᱵᱟᱲᱟᱭ ᱫᱟᱲᱮᱭᱟᱜ ᱠᱟᱱᱟ᱾ ᱡᱟᱦᱟᱸ ᱠᱤ ᱱᱚᱣᱟ ᱢᱟᱹᱡᱷᱤ ᱢᱟᱯᱟᱧᱡᱤ ᱵᱮᱵᱚᱥᱛᱟ ᱠᱤᱥᱠᱩ ᱨᱟᱡᱽ ᱚᱢᱚᱲ ᱠᱷᱚᱱᱟᱜ ᱪᱟᱭᱜᱟᱲ, ᱪᱟᱢᱯᱟᱜᱟᱲ, ᱪᱤᱨᱩᱜᱟᱲ, ᱠᱚᱭᱰᱟᱜᱟᱲ, ᱵᱟᱦᱟᱜᱟᱲ, ᱵᱟᱫᱚᱲᱤᱜᱟᱲ ᱨᱮ ᱱᱚᱣᱟ ᱵᱮᱵᱚᱥᱛᱟ ᱠᱚ ᱵᱮᱱᱟᱣ ᱞᱮᱫᱼᱟ᱾ ᱤᱱᱟᱹ ᱯᱚᱨᱮ ᱚᱱᱟ ᱵᱮᱵᱚᱥᱛᱟ ᱜᱮ ᱦᱩᱭ ᱞᱮᱱᱟ ᱫᱚᱨᱵᱟᱨ, ᱪᱟᱴᱟᱱᱤ, ᱞᱩᱜᱩᱵᱩᱨᱩ, ᱜᱷᱟᱱᱴᱟ ᱵᱟᱲᱤ ᱨᱮᱦᱚᱸ ᱱᱚᱣᱟ ᱵᱮᱵᱚᱥᱛᱟ ᱠᱚ ᱫᱚᱦᱚ ᱞᱮᱫ ᱜᱮᱭᱟ᱾ ᱤᱱᱟᱹ ᱯᱚᱨᱮ ᱡᱮᱛᱮ ᱵᱮᱲᱮ ᱥᱤᱫᱩ ᱠᱟᱹᱱᱦᱩ, ᱵᱤᱨᱥᱟ ᱢᱩᱱᱰᱟᱹ, ᱛᱤᱞᱠᱟᱹ ᱢᱟᱹᱡᱷᱤ ᱞᱟᱹᱲᱦᱟᱹᱭ ᱠᱮᱜᱼᱟ ᱠᱚ ᱵᱨᱤᱴᱤᱥ ᱥᱚᱨᱠᱟᱨ ᱥᱟᱞᱟᱜ 1785 ᱥᱟᱞ ᱠᱷᱚᱱᱟᱜ, ᱛᱚ ᱚᱱᱟ ᱚᱢᱚᱞ ᱨᱮ ᱵᱨᱤᱴᱤᱥ ᱜᱚᱵᱷᱢᱮᱱᱴ ᱱᱚᱣᱟ ᱢᱟᱹᱡᱷᱤ ᱢᱟᱯᱟᱧᱡᱤ ᱵᱮᱵᱚᱥᱛᱟ ᱫᱚ ᱯᱨᱚᱛᱷᱚᱢ ᱢᱟᱱᱱᱚᱛᱟᱭ ᱮᱢᱟᱫ ᱛᱟᱦᱮᱸᱫᱚᱜᱼᱟ᱾ ᱮᱵᱚᱝ ᱟᱵᱚ ᱱᱚᱣᱟ ᱡᱮ ᱥᱟᱱᱛᱟᱲ ᱯᱚᱨᱜᱚᱱᱟ ᱴᱮᱱᱰᱮᱱᱥᱤ ᱟᱠᱴ ᱟᱨ ᱪᱷᱳᱴᱳᱱᱟᱜᱽᱯᱩᱨ ᱴᱮᱱᱰᱮᱱᱥᱤ ᱟᱠᱴ ᱨᱮᱦᱚᱸ ᱱᱚᱣᱟ ᱢᱟᱹᱡᱷᱤ ᱢᱟᱯᱟᱧᱡᱤ ᱵᱮᱵᱚᱥᱛᱟ ᱫᱚ ᱢᱮᱱᱟᱜ ᱜᱮᱭᱟ᱾ ᱛᱚ ᱱᱚᱣᱟ ᱠᱚ ᱧᱮᱞ ᱠᱟᱛᱮ ᱰᱚᱠᱴᱚᱨ ᱟᱢᱵᱮᱫᱠᱚᱨ ᱛᱤᱱ ᱡᱚᱦᱚᱜ ᱥᱚᱝᱵᱤᱫᱷᱟᱱᱮ ᱚᱞ ᱠᱮᱜᱼᱟ ᱱᱤ, ᱚᱱᱟ ᱚᱠᱛᱚ ᱨᱮᱦᱚᱸ ᱱᱚᱣᱟ ᱢᱟᱹᱡᱷᱤ ᱢᱟᱯᱟᱧᱡᱤ ᱵᱮᱵᱚᱥᱛᱟ ᱫᱚ ᱥᱚᱝᱵᱤᱫᱷᱟᱱ ᱟᱨᱴᱤᱠᱮᱞ 12 ᱮᱵᱚᱝ ᱟᱨᱴᱤᱠᱮᱞ 13(3) ᱠᱚ, 244(1) ᱟᱨ ᱱᱚᱣᱟ ᱡᱮ ᱟᱵᱚ ᱯᱚᱧᱪᱟᱭᱮᱛ ᱨᱟᱡᱽ ᱚᱫᱷᱤᱱᱤᱭᱚᱢ ᱟᱨ ᱥᱩᱯᱨᱤᱢ ᱠᱳᱨᱴ ᱱᱚᱣᱟ ᱠᱚ ᱤᱫᱤ ᱠᱟᱛᱮ ᱜᱚᱢᱠᱮ ᱵᱮᱫᱟᱱᱛᱚ ᱡᱟᱡᱽᱢᱮᱱᱴ ᱨᱮᱦᱚᱸ ᱱᱚᱣᱟ ᱢᱟᱹᱡᱷᱤ ᱢᱟᱯᱟᱡᱤ ᱟᱫᱚ ᱱᱟᱜ ᱜᱚᱢᱠᱮ, ᱱᱚᱣᱟ ᱠᱚ ᱤᱫᱤ ᱠᱟᱛᱮ ᱟᱯᱮ ᱪᱮᱫ ᱯᱟᱹᱣᱲᱤ ᱯᱮ ᱞᱟᱦᱟ ᱟᱠᱟᱫᱼᱟ? ᱱᱩᱠᱩ ᱪᱮᱫ ᱞᱮᱠᱟᱛᱮ ᱱᱟᱯᱟᱭ ᱥᱟᱺᱦᱤᱡ ᱠᱚ ᱛᱟᱦᱮᱱᱟ ᱢᱮᱱᱛᱮ? ᱱᱚᱣᱟ ᱠᱚ ᱵᱮᱵᱚᱥᱛᱷᱟ ᱤᱫᱤ ᱠᱟᱛᱮ ᱱᱚᱰᱮ ᱪᱮᱫ ᱞᱮᱠᱟᱨᱮ ᱱᱟᱯᱟᱭ ᱥᱟᱺᱦᱤᱡ ᱠᱚ ᱛᱟᱦᱮᱱᱟ ᱮᱵᱚᱝ ᱱᱩᱠᱩ ᱦᱚᱲ ᱱᱚᱰᱮ ᱠᱷᱚᱱ ᱵᱟᱠᱚ ᱩᱪᱷᱮᱫ ᱫᱟᱲᱮᱭᱟᱠᱚᱣᱟ, ᱚᱱᱟ ᱞᱟᱜᱟᱫ ᱛᱮᱫᱚ ᱱᱚᱰᱮᱱ ᱠᱚ ᱢᱟᱹᱡᱷᱤ ᱢᱟᱯᱟᱡᱤ ᱥᱚᱪᱮᱛᱚᱱ ᱦᱩᱭᱩᱜ ᱠᱟᱱᱟ ᱮᱵᱚᱝ ᱱᱚᱣᱟ ᱟᱰᱮ ᱴᱚᱞᱟ ᱨᱤᱱ ᱢᱟᱹᱡᱷᱤ ᱢᱟᱯᱟᱡᱤ ᱦᱚᱸ ᱵᱮᱨᱮᱫ ᱦᱩᱭᱩᱜ ᱠᱟᱱᱟ ᱵᱟ ᱥᱚᱪᱮᱛᱚᱱ ᱦᱩᱭᱩᱜ ᱠᱟᱱᱟ᱾ ᱯᱳᱭᱞᱳ ᱠᱷᱚᱱ ᱜᱤᱨᱟᱹᱵᱟᱹᱥᱤ ᱦᱮᱡ ᱟᱠᱟᱱ ᱡᱚᱢᱤ ᱦᱟᱥᱟ ᱨᱮᱱᱟᱜ ᱠᱟᱜᱚᱡᱽ ᱛᱟᱦᱮᱸ ᱠᱟᱛᱮ ᱦᱚᱸ ᱵᱷᱤᱛᱨᱤ ᱵᱷᱤᱛᱨᱤ ᱛᱮ ᱮᱴᱟᱜ ᱠᱚ ᱜᱟᱹᱞᱤᱢ ᱫᱚ, ᱱᱚᱣᱟ ᱪᱤᱛᱟᱹᱨ ᱮᱠᱮᱱ ᱩᱲᱤᱥᱥᱟ ᱯᱚᱱᱚᱛ ᱨᱮᱜᱮ ᱧᱮᱞᱚᱜᱚᱜ ᱠᱟᱱᱟ, ᱚᱱᱠᱟᱱ ᱠᱟᱛᱷᱟ ᱫᱚ ᱮᱠᱟᱞ ᱵᱟᱝ ᱠᱟᱱᱟ᱾ ᱡᱟᱦᱟᱸ ᱨᱮᱜᱮ ᱟᱹᱫᱤᱵᱟᱹᱥᱤ ᱠᱚ, ᱚᱸᱰᱮ ᱱᱚᱝᱠᱟᱱ ᱪᱤᱛᱟᱹᱨ ᱧᱮᱞᱚᱜᱚᱜᱼᱟ᱾ ᱵᱟᱝ ᱫᱚ ᱪᱷᱟᱹᱛᱤᱠ ᱡᱟᱹᱛᱤ ᱟᱨ ᱵᱟᱝ ᱫᱚ ᱥᱚᱨᱠᱟᱨ ᱟᱢᱚᱞᱤᱡ ᱡᱟᱦᱟᱸᱭ ᱵᱟᱝ ᱡᱟᱦᱟᱸᱭ ᱜᱟᱹᱞᱤᱢ ᱠᱚ ᱚᱰᱚᱠᱚᱜᱼᱟ᱾ ᱨᱚᱰᱚᱡ ᱠᱚᱪᱞᱚᱱ ᱠᱷᱚᱱ ᱵᱟᱧᱪᱟᱣ, ᱟᱯᱱᱟᱨ ᱦᱚᱠ ᱟᱹᱭᱫᱟᱹᱨ ᱧᱟᱢ ᱞᱟᱹᱜᱤᱫ ᱦᱩᱞᱜᱟᱹᱨᱤᱭᱟᱹ ᱠᱚ ᱦᱩᱞᱥᱟᱹᱭ ᱞᱮᱫᱟ᱾ ᱮᱱᱛᱮ ᱨᱮᱦᱚᱸ ᱪᱮᱫᱟᱜ ᱟᱹᱫᱤᱵᱟᱹᱥᱤ ᱠᱚ ᱛᱮᱦᱮᱧ ᱦᱟᱹᱵᱤᱡ ᱱᱚᱝᱠᱟᱱ ᱦᱟᱞᱚᱛ ᱨᱮ? ᱚᱱᱟ ᱤᱫᱤ ᱠᱟᱛᱮ ᱵᱟᱞᱮᱥᱚᱨ ᱡᱮᱞᱟ ᱚᱨᱰᱤᱱᱮᱴᱚᱨ ᱵᱩᱫᱷᱤᱨᱟᱢ ᱢᱟᱹᱡᱷᱤ ᱞᱟᱹᱭ ᱠᱮᱫᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱵᱩᱫᱷᱤᱨᱟᱢ ᱢᱟᱹᱡᱷᱤ, ᱵᱟᱞᱮᱥᱚᱨ ᱡᱤᱞᱟ ᱢᱟᱹᱡᱷᱤ ᱯᱟᱨᱜᱟᱱᱟ ᱢᱚᱦᱚᱞ ᱠᱳᱚᱨᱰᱤᱱᱮᱴᱚᱨ᱾ ᱦᱳᱭ ᱜᱚᱢᱠᱮ, ᱛᱮᱦᱮᱧ ᱪᱮᱫ ᱫᱷᱟᱯᱥᱟ ᱫᱷᱟᱯᱥᱤ ᱪᱮᱫ ᱦᱩᱭᱮᱱᱟ ᱛᱮᱦᱮᱧ, ᱪᱮᱫ ᱠᱷᱟᱹᱛᱤᱨ ᱱᱟᱦᱟᱜ? ᱟᱫᱚ ᱱᱚᱣᱟ ᱛᱮᱦᱮᱧ ᱵᱟᱜᱽᱢᱟᱨᱤ ᱟᱹᱛᱩ ᱨᱮ ᱫᱷᱟᱯᱥᱟ ᱫᱷᱟᱯᱥᱤ ᱫᱚ ᱦᱟᱸᱜ ᱱᱚᱰᱮ ᱟᱵᱚᱨᱮᱱ ᱦᱚᱲ ᱠᱚ ᱚᱲᱟᱜ ᱠᱟᱛᱮ ᱠᱚ ᱛᱟᱦᱮᱸ ᱞᱮᱱᱟ᱾ ᱟᱨ ᱛᱮᱦᱮᱧ ᱯᱩᱞᱤᱥ ᱵᱟᱞᱟ ᱦᱮᱡ ᱠᱟᱛᱮ ᱚᱱᱟ ᱚᱲᱟᱜ ᱠᱚ ᱨᱟᱹᱯᱩᱫᱟ, ᱚᱱᱟ ᱡᱷᱟᱹᱱᱴᱤ ᱠᱚ ᱢᱟᱜᱟ᱾ ᱟᱫᱚ ᱚᱱᱟᱜᱮ ᱦᱟᱸᱜ ᱫᱷᱟᱯᱥᱟ ᱫᱷᱟᱯᱥᱤ ᱨᱮᱱᱟᱜ ᱠᱟᱛᱷᱟ ᱫᱚ᱾ ᱩᱱᱠᱩ ᱱᱚᱰᱮ ᱵᱟᱠᱚ ᱛᱟᱦᱮᱸ ᱦᱚᱪᱚ ᱟᱠᱚᱣᱟ, ᱱᱚᱣᱟ ᱚᱲᱟᱜ ᱠᱚ ᱨᱟᱹᱯᱩᱫ ᱛᱟᱠᱚᱣᱟ, ᱱᱚᱰᱮ ᱠᱷᱚᱱ ᱠᱚ ᱞᱟᱜᱟ ᱠᱚᱣᱟ᱾ ᱪᱮᱫᱟᱜ ᱱᱟᱦᱟᱜ? ᱪᱮᱫ? ᱞᱟᱜᱟ ᱫᱚ ᱦᱟᱸᱜ ᱚᱱᱟᱜᱮ ᱟᱞᱮ ᱞᱮ ᱞᱟᱹᱭ ᱠᱮᱜᱼᱟ ᱡᱮ ᱪᱮᱫᱟᱜ ᱯᱮ ᱞᱟᱜᱟ ᱠᱚᱣᱟ, ᱟᱯᱟᱛᱚᱛᱚ ᱡᱩᱫᱤ ᱯᱮ ᱞᱟᱜᱟ ᱠᱚᱣᱟ, ᱩᱱᱠᱩ ᱯᱮ ᱱᱳᱴᱤᱥ ᱟᱠᱟᱫ ᱠᱚᱣᱟ? ᱚᱸᱰᱮ ᱠᱚ ᱞᱟᱹᱭ ᱠᱮᱜᱼᱟ, ᱵᱟᱝᱟ, ᱟᱞᱮ ᱫᱚ ᱵᱟᱞᱮ ᱱᱳᱴᱤᱥ ᱟᱠᱟᱫ ᱠᱚᱣᱟ᱾ ᱱᱤᱛᱚᱜ ᱪᱤᱠᱟᱹ ᱛᱮᱯᱮ ᱞᱟᱜᱟ ᱠᱚᱣᱟ, ᱪᱮᱫ ᱠᱷᱟᱹᱛᱤᱨ ᱯᱮ ᱞᱟᱜᱟ ᱠᱚᱣᱟ? ᱵᱟᱝᱟ, ᱱᱚᱰᱮ ᱟᱞᱮ ᱮᱱᱮᱢ ᱥᱮᱱᱴᱟᱨ ᱞᱮ ᱵᱮᱱᱟᱣᱟ, ᱜᱚᱵᱷᱢᱮᱱᱴ ᱟᱜ ᱥᱮᱠᱥᱚᱱ ᱟᱠᱟᱱᱟ, ᱟᱨ ᱱᱚᱰᱮ ᱢᱟ ᱱᱚᱣᱟ ᱢᱟ ᱜᱳᱪᱚᱨ ᱡᱟᱭᱜᱟ ᱠᱟᱱᱟ, ᱟᱠᱚ ᱚᱪᱚᱜ ᱢᱟᱠᱚ, ᱱᱚᱰᱮ ᱟᱞᱮ ᱜᱚᱵᱷᱢᱮᱱᱴ ᱟᱜ ᱚᱱᱠᱟ ᱦᱮᱡ ᱟᱠᱟᱱᱟ ᱮᱱᱮᱢ ᱥᱮᱱᱴᱟᱨ, ᱚᱱᱟ ᱠᱚ ᱠᱚᱨᱟᱣᱟ᱾ ᱟᱯᱮ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱪᱮᱫ ᱱᱩᱠᱩ ᱴᱷᱮᱱ ᱪᱮᱫ ᱜᱚᱲᱚ ᱥᱚᱯᱚᱦᱚᱫ ᱛᱟᱦᱮᱱ ᱠᱟᱱᱟ? ᱟᱞᱮ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱱᱩᱠᱩ ᱴᱷᱮᱱ ᱜᱚᱲᱚ ᱥᱚᱯᱚᱦᱚᱫ ᱫᱚ, ᱟᱞᱮ ᱛᱮᱦᱮᱧ ᱱᱩᱠᱩ ᱠᱚ ᱞᱟᱜᱟ ᱠᱚᱣᱟ, ᱟᱵᱚᱨᱮᱱ ᱦᱚᱲ ᱠᱚ ᱡᱩᱫᱤ ᱠᱚ ᱟᱠᱚᱣᱟᱜ ᱚᱲᱟᱜ ᱰᱷᱤᱯᱟᱹ ᱠᱷᱚᱱ ᱠᱚ ᱞᱟᱜᱟ ᱠᱚᱣᱟ, ᱩᱱᱠᱩ ᱡᱩᱫᱤ ᱜᱳᱪᱚᱨ ᱨᱮ ᱢᱮᱱᱟᱜ ᱠᱚᱣᱟ, ᱚᱱᱟᱵᱟᱫᱤ ᱨᱮ ᱢᱮᱱᱟᱜ ᱠᱚᱣᱟ, ᱚᱱᱟ ᱢᱤᱫᱴᱟᱝ ᱟᱞᱮᱭᱟᱜ ᱜᱚᱲᱚ ᱥᱚᱯᱚᱦᱚᱫ ᱥᱮ ᱟᱞᱮᱭᱟᱜ ᱫᱟᱹᱵᱤ ᱫᱚ ᱥᱮ ᱟᱞᱮᱭᱟᱜ ᱠᱟᱛᱷᱟ ᱫᱚ ᱱᱚᱣᱟ ᱠᱟᱱᱟ, ᱩᱱᱠᱩ ᱜᱚᱵᱷᱢᱮᱱᱴᱟᱜ ᱜᱟᱭᱤᱰᱞᱟᱭᱤᱱ ᱚᱱᱩᱥᱟᱨ ᱛᱮ ᱩᱱᱠᱩ ᱠᱚ ᱞᱟᱜᱟ ᱠᱚᱢᱟ, ᱢᱟᱱᱟ ᱫᱚ ᱵᱟᱝᱟ᱾ ᱟᱫᱚ ᱜᱚᱢᱠᱮ, ᱱᱚᱰᱮ ᱧᱮᱞᱚᱜ ᱠᱟᱱᱟ, ᱜᱚᱢᱠᱮ, ᱱᱚᱰᱮ ᱚᱱᱟᱵᱟᱫᱤ ᱨᱮ ᱢᱮᱱᱟᱜ, ᱜᱨᱩᱪᱚᱨ ᱨᱮ ᱢᱮᱱᱟᱜ ᱠᱚᱣᱟ, ᱱᱩᱠᱩ ᱢᱟ ᱵᱟᱝ ᱱᱳᱴᱤᱥ ᱨᱮ, ᱚᱱᱟ ᱢᱟ ᱥᱚᱨᱠᱟᱨᱟᱜ ᱡᱟᱭᱜᱟ ᱠᱟᱱᱟ, ᱪᱮᱫᱟᱜ ᱠᱚ ᱱᱳᱴᱤᱥ ᱟᱠᱚᱣᱟ? ᱵᱟᱝᱟ, ᱢᱤᱫ ᱦᱚᱲᱮ ᱛᱟᱦᱮᱱ ᱢᱟᱱᱮ ᱫᱚ ᱩᱱᱤ ᱢᱟᱹᱱᱢᱤ ᱠᱟᱱᱟᱭ, ᱩᱱᱤ ᱱᱳᱴᱤᱥᱟᱭ ᱜᱮ ᱫᱚᱨᱠᱟᱨᱚᱜ ᱠᱟᱱᱟ᱾ ᱚᱱᱟ ᱫᱚ ᱱᱤᱭᱚᱢ ᱠᱟᱱᱟ, ᱚᱱᱟ ᱥᱟᱝᱵᱤᱫᱷᱟᱱᱤᱠ ᱚᱫᱷᱤᱠᱟᱨ ᱠᱟᱱᱟ, ᱵᱮᱵᱚᱥᱛᱷᱟ ᱠᱟᱱᱟ᱾ ᱢᱤᱫ ᱦᱚᱲ ᱛᱟᱦᱮᱱ ᱢᱟᱱᱮ ᱩᱱᱤ ᱫᱚ ᱟᱡᱟᱜ ᱢᱳᱣᱞᱤᱠ ᱚᱫᱷᱤᱠᱟᱨ ᱢᱮᱱᱟᱜᱼᱟ, ᱱᱚᱣᱟ ᱵᱷᱟᱨᱚᱛ ᱫᱤᱥᱚᱢ ᱨᱮ ᱥᱮ ᱱᱚᱣᱟ ᱚᱛ ᱨᱮ ᱛᱟᱦᱮᱸ ᱫᱟᱲᱮᱭᱟᱜᱼᱟ᱾ ᱡᱩᱫᱤ ᱛᱟᱦᱮᱸ ᱟᱠᱟᱱᱟ, ᱛᱚᱵᱮ ᱩᱱᱤᱢ ᱚᱪᱚᱜ ᱮ ᱠᱷᱟᱱ ᱫᱚ ᱩᱱᱤ ᱫᱚ ᱢᱟᱲᱟᱝ ᱵᱟᱲᱟᱭ ᱦᱚᱪᱚ ᱦᱩᱭᱩᱜᱼᱟ, ᱞᱟᱹᱭᱟᱭ ᱦᱩᱭᱩᱜᱼᱟ, "ᱱᱚᱰᱮ ᱠᱷᱚᱱ ᱥᱟᱦᱟᱜ ᱢᱮ᱾" ᱛᱚ ᱱᱚᱝᱠᱟ ᱧᱮᱞᱚᱜ ᱠᱟᱱᱟ, ᱜᱚᱴᱟ ᱫᱤᱥᱚᱢ ᱜᱮ ᱟᱯᱮ ᱟᱹᱫᱤᱵᱟᱹᱥᱤ ᱠᱚᱣᱟᱜ ᱱᱚᱝᱠᱟ ᱜᱮ ᱦᱟᱞᱚᱛ ᱦᱩᱭᱩᱜ ᱠᱟᱱᱟ, ᱪᱮᱫᱟᱜ? ᱟᱫᱚ ᱟᱹᱫᱤᱵᱟᱹᱥᱤ ᱠᱚᱣᱟᱜ ᱪᱮᱫ ᱛᱟᱯᱮ ᱠᱚᱢᱡᱩᱨᱤ ᱟᱯᱮᱭᱟᱜ? ᱟᱹᱫᱤᱵᱟᱹᱥᱤ ᱠᱚᱣᱟᱜ ᱦᱟᱞᱚᱛ ᱦᱩᱭᱩᱜ ᱠᱟᱱᱟ ᱱᱚᱣᱟ ᱠᱷᱟᱹᱛᱤᱨ ᱛᱮ, ᱚᱱᱟ ᱫᱚ ᱟᱠᱚ ᱡᱟᱦᱟᱸᱭ ᱠᱚ ᱠᱚᱨᱟᱣᱮᱫᱼᱟ, ᱩᱱᱠᱩᱣᱟᱜ ᱫᱚ ᱢᱤᱫᱴᱟᱝ ᱱᱚᱣᱟ ᱫᱚ ᱟᱠᱚᱣᱟᱜ ᱩᱭᱦᱟᱹᱨ ᱥᱮ ᱟᱠᱚᱣᱟᱜ ᱯᱨᱤ ᱯᱞᱟᱱ ᱪᱚᱠᱠᱚᱨ ᱠᱟᱱᱟ᱾ ᱛᱮᱦᱮᱧ ᱟᱹᱫᱤᱵᱟᱹᱥᱤ ᱠᱚ ᱱᱚᱣᱟ ᱵᱷᱟᱨᱚᱛ ᱫᱤᱥᱚᱢ ᱨᱮᱠᱚ ᱢᱩᱪᱟᱹᱫ ᱵᱚᱱᱟ ᱥᱮᱠᱚ ᱪᱟᱵᱟ ᱵᱚᱱᱟ᱾ ᱟᱫᱚ ᱚᱱᱟ ᱞᱮᱠᱟᱛᱮ ᱟᱞᱮ ᱢᱟᱹᱡᱷᱤ ᱯᱟᱨᱜᱟᱱᱟ ᱢᱚᱦᱚᱞ ᱞᱮ ᱩᱭᱦᱟᱹᱨᱚᱜ ᱠᱟᱱᱟ ᱡᱮ ᱛᱮᱦᱮᱧ ᱟᱵᱚ ᱵᱟᱵᱚᱱ ᱡᱩᱢᱤᱫᱚᱜᱼᱟ, ᱟᱵᱚ ᱛᱮᱦᱮᱧ ᱟᱹᱭᱫᱟᱹᱨᱤ ᱠᱟᱛᱷᱟ ᱵᱟᱵᱚᱱ ᱵᱟᱰᱟᱭᱟ, ᱟᱭᱤᱱ ᱠᱟᱛᱷᱟ ᱵᱟᱵᱚᱱ ᱥᱮᱬᱟᱭᱟ, ᱛᱚᱵᱮ ᱠᱷᱟᱱ ᱫᱚ ᱟᱵᱚ ᱛᱮᱦᱮᱧ ᱡᱟᱦᱟᱸᱭ ᱜᱮ ᱦᱮᱡ ᱠᱟᱛᱮ ᱟᱡᱟᱜ ᱠᱟᱛᱷᱟ ᱞᱮᱠᱟᱛᱮ ᱞᱟᱜᱟ ᱵᱚᱱᱟ ᱥᱮ ᱟᱵᱚ ᱠᱚ ᱱᱚᱸᱰᱮ ᱠᱷᱚᱱ ᱠᱚ ᱥᱟᱦᱟ ᱵᱚᱱᱟ᱾ ᱟᱹᱰᱤ ᱟᱭᱢᱟ ᱥᱟᱨᱦᱟᱣ᱾ ᱫᱟᱨᱟᱭ ᱠᱟᱱ ᱫᱤᱱ ᱨᱮ ᱱᱚᱝᱠᱟᱱ ᱜᱷᱚᱴᱚᱱᱟ ᱫᱚᱥᱨᱟ ᱠᱟᱨᱛᱮ ᱟᱞᱚ ᱦᱩᱭᱩᱜ ᱢᱟ, ᱚᱱᱟ ᱠᱷᱟᱹᱛᱤᱨ ᱡᱩᱢᱤᱫᱚᱜ ᱟᱨ ᱪᱮᱸᱜᱷᱟᱜ ᱨᱮᱱᱟᱜ ᱟᱹᱰᱤ ᱜᱮ ᱞᱟᱹᱠᱛᱤᱭᱟ᱾ ᱡᱩᱫᱤ ᱵᱟᱝ ᱵᱚᱱ ᱡᱩᱢᱤᱫᱚᱜᱼᱟ ᱟᱨ ᱵᱟᱝ ᱵᱚᱱ ᱪᱮᱸᱜᱷᱟᱜ, ᱛᱚᱵᱮ ᱠᱷᱟᱱ ᱫᱟᱨᱟᱭ ᱠᱟᱱ ᱫᱤᱱ ᱟᱹᱰᱤ ᱢᱩᱦᱤᱢ ᱦᱟᱞᱚᱛ ᱨᱮᱵᱚᱱ ᱯᱟᱲᱟᱜᱼᱟ᱾ ᱚᱱᱟ ᱜᱮ ᱞᱟᱹᱭ ᱠᱮᱫᱟ ᱢᱚᱦᱚᱞ ᱨᱮᱱ ᱜᱟᱹᱠᱷᱩᱲᱟᱱ ᱠᱟᱹᱢᱤᱭᱟᱹ ᱵᱚᱥᱛᱟ ᱵᱞᱚᱠ ᱨᱮᱱ ᱥᱩᱛᱨᱮᱛ ᱞᱟᱹᱭ ᱠᱮᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱵᱟᱞᱮᱥᱚᱨ ᱡᱤᱞᱟ ᱜᱚᱝᱜᱟᱫᱷᱚᱨᱯᱩᱨ ᱴᱚᱞᱟ ᱨᱮᱱ ᱠᱤᱱ ᱢᱟᱹᱡᱷᱤ ᱯᱟᱨᱜᱟᱱᱟ ᱢᱚᱦᱚᱞ ᱨᱮᱱ ᱠᱤᱱ ᱢᱤᱫ ᱠᱟᱹᱢᱤᱭᱟᱹ ᱠᱟᱱᱟᱞᱤᱧ, ᱵᱚᱥᱛᱟ ᱵᱞᱚᱠ ᱨᱮᱱ ᱥᱮᱠᱨᱮᱴᱟᱨᱤ ᱠᱟᱱᱟᱞᱤᱧ᱾ ᱟᱫᱚ ᱜᱚᱢᱠᱮ, ᱱᱚᱰᱮ ᱧᱮᱞᱚᱜ ᱠᱟᱱᱟ, ᱱᱚᱣᱟ ᱴᱚᱞᱟ ᱨᱮ ᱛᱮᱦᱮᱧ ᱟᱹᱫᱤᱵᱟᱹᱥᱤ ᱠᱚ ᱞᱟᱜᱟ ᱠᱮᱫ ᱠᱚᱣᱟ ᱱᱟᱦᱟᱜ, ᱟᱯᱮ ᱴᱚᱞᱟ ᱨᱮᱦᱚᱸ ᱠᱚ ᱞᱟᱜᱟ ᱠᱚᱣᱟ, ᱚᱱᱟ ᱤᱫᱤ ᱠᱟᱛᱮ ᱪᱮᱫ ᱟᱹᱵᱤᱱᱟᱜ ᱨᱟᱭ ᱛᱟᱦᱮᱱ ᱠᱟᱱᱟ? ᱟᱹᱞᱤᱧᱟᱜ ᱨᱟᱭ ᱱᱚᱣᱟ ᱠᱟᱱᱟ, ᱡᱮᱦᱮᱛᱩ ᱟᱵᱚ ᱟᱹᱫᱤᱵᱟᱹᱥᱤ ᱠᱚ ᱵᱟ ᱥᱟᱱᱛᱟᱲ ᱠᱚ ᱵᱟᱵᱚᱱ ᱡᱩᱢᱤᱫ ᱟᱠᱟᱱᱟ ᱟᱨ ᱵᱟᱵᱚᱱ ᱡᱩᱢᱤᱫᱚᱜᱼᱟ ᱱᱚᱣᱟ ᱢᱟᱹᱡᱷᱤ ᱯᱟᱨᱜᱟᱱᱟ ᱢᱚᱦᱚᱞᱟᱜ ᱥᱤᱥᱴᱮᱢ ᱞᱮᱠᱟᱛᱮ, ᱠᱷᱟᱱ ᱫᱚ ᱜᱚᱴᱟ ᱜᱮᱠᱚ ᱞᱟᱜᱟ ᱵᱚᱱᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱟᱫᱚ ᱜᱚᱢᱠᱮ, ᱱᱚᱣᱟ ᱠᱚ ᱞᱟᱹᱜᱤᱫ ᱛᱮ ᱟᱯᱮ ᱪᱮᱫ ᱢᱤᱫᱴᱤᱡ ᱵᱮᱵᱚᱥᱛᱷᱟ ᱯᱮ ᱩᱰᱩᱠ ᱠᱟᱜᱼᱟ? ᱟᱞᱮ ᱱᱚᱣᱟ ᱵᱮᱵᱚᱥᱛᱷᱟ ᱞᱮ ᱩᱰᱩᱠ ᱠᱟᱜᱼᱟ ᱡᱮ ᱠᱤ ᱯᱨᱚᱛᱮᱠ ᱴᱚᱞᱟ ᱠᱤ ᱴᱚᱞᱟ ᱟᱵᱚᱨᱤᱱ ᱟᱹᱫᱤᱵᱟᱹᱥᱤ ᱠᱚ ᱵᱟ ᱥᱟᱱᱛᱟᱲ ᱠᱚ, ᱩᱱᱠᱩ ᱞᱮ ᱥᱚᱪᱮᱛᱚᱱᱮᱫ ᱠᱚᱣᱟ ᱱᱚᱣᱟ ᱢᱟᱹᱡᱷᱤ ᱯᱟᱨᱜᱟᱱᱟ ᱢᱚᱦᱚᱞᱟᱜ ᱥᱤᱥᱴᱮᱢ ᱞᱮᱠᱟᱛᱮ᱾ ᱥᱚᱪᱮᱛᱚᱱ ᱠᱟᱛᱮ ᱩᱱᱠᱩ ᱢᱟᱹᱡᱷᱤ ᱠᱚ ᱞᱮᱠᱟᱛᱮ ᱟᱵᱚ ᱞᱮ ᱡᱩᱢᱤᱫ ᱦᱚᱪᱚᱭᱮᱫ ᱠᱚᱣᱟ᱾ ᱟᱫᱚ ᱜᱚᱢᱠᱮ, ᱛᱮᱦᱮᱧ ᱡᱩᱫᱤ ᱩᱱᱠᱩ ᱯᱨᱚᱥᱟᱥᱚᱱᱤᱠ ᱡᱳᱨ ᱡᱚᱵᱚᱥ ᱡᱩᱫᱤ ᱱᱚᱣᱟ ᱡᱟᱭᱜᱟ ᱡᱩᱫᱤ ᱠᱚ ᱛᱮᱦᱮᱧ ᱠᱚ ᱨᱟᱹᱯᱩᱫ ᱠᱮᱭᱟ, ᱟᱯᱮ ᱪᱮᱫ ᱯᱮ ᱪᱤᱠᱟᱹ ᱠᱮᱭᱟ? ᱡᱚᱵᱚᱨᱡᱚᱥᱛ ᱢᱟᱠᱚ ᱨᱟᱹᱯᱩᱫ ᱞᱮᱫᱼᱟ ᱢᱤᱫ ᱡᱮᱠᱷᱟ, ᱛᱚ ᱚᱱᱟ ᱛᱮᱦᱮᱧ ᱡᱩᱫᱤ ᱠᱚ ᱨᱟᱹᱯᱩᱫ ᱠᱮᱭᱟ, ᱪᱮᱫ? ᱛᱮᱦᱮᱧ ᱡᱩᱫᱤ ᱠᱚ ᱨᱟᱹᱯᱩᱫ ᱠᱮᱭᱟ, ᱦᱩᱭᱛᱳ ᱞᱟᱹᱲᱦᱟᱹᱭ ᱦᱩᱭ ᱠᱚᱜᱼᱟ ᱩᱱᱠᱩ ᱥᱟᱞᱟᱜ, ᱛᱩᱯᱤᱥᱟ ᱦᱩᱭ ᱠᱚᱜᱼᱟ, ᱛᱩᱯᱤᱥᱟ ᱢᱟ ᱦᱩᱭᱩᱜ ᱠᱟᱱ ᱜᱮᱭᱟ, ᱞᱟᱹᱲᱦᱟᱹᱭ ᱦᱩᱭᱩᱜᱼᱟ, ᱛᱚ ᱛᱟᱯᱟᱢ ᱦᱚᱸ ᱦᱩᱭ ᱠᱚᱜᱼᱟ᱾ ᱦᱚᱸ, ᱛᱟᱯᱟᱢ ᱦᱚᱸ ᱦᱩᱭ ᱠᱚᱜᱼᱟ᱾ ᱟᱹᱰᱤ ᱟᱭᱢᱟ ᱥᱟᱨᱦᱟᱣ ᱜᱚᱢᱠᱮ᱾ ᱥᱚᱨᱠᱟᱨᱤ ᱠᱷᱟᱥ ᱡᱩᱢᱤ ᱡᱚᱵᱚᱨᱫᱚᱠᱷᱚᱞ ᱠᱟᱛᱮ ᱪᱟᱥ ᱟᱵᱟᱫ ᱨᱮᱱᱟᱜ ᱟᱸᱫᱳᱲ ᱨᱟᱠᱟᱵ ᱟᱠᱟᱱᱟ ᱥᱟᱭᱛᱷᱤᱭᱟ ᱵᱞᱚᱠ ᱨᱮᱱ ᱵᱚᱱᱜᱨᱟᱢ ᱯᱚᱧᱪᱟᱭᱮᱛ ᱯᱨᱚᱫᱷᱟᱱ ᱛᱩᱥᱟᱨ ᱠᱟᱱᱛᱤ ᱢᱚᱱᱰᱚᱞ ᱵᱤᱨᱩᱫᱽ ᱨᱮ᱾ ᱚᱱᱟ ᱯᱚᱧᱪᱟᱭᱮᱛ ᱨᱮᱱ ᱩᱯᱚᱯᱨᱚᱫᱷᱟᱱ ᱡᱚᱱᱟᱨᱫᱚᱱ ᱵᱟᱜᱽᱫᱤ, ᱯᱨᱟᱠᱛᱚᱱ ᱛᱨᱤᱱᱚᱢᱩᱞ ᱚᱧᱪᱚᱞ ᱥᱚᱵᱷᱟᱯᱚᱛᱤ ᱟᱨ ᱯᱚᱧᱪᱟᱭᱮᱛ ᱥᱚᱫᱚᱥᱥᱚ ᱠᱚᱵᱤᱨ ᱢᱚᱱᱰᱚᱞ ᱥᱟᱶᱛᱮ ᱮᱞᱟᱠᱟ ᱨᱮᱱ ᱟᱭᱢᱟ ᱦᱚᱲ ᱜᱚᱱᱚ ᱥᱟᱠᱠᱷᱚᱨ ᱠᱟᱛᱮ ᱡᱮᱞᱟ ᱥᱟᱥᱚᱠ ᱟᱨ ᱡᱮᱞᱟ ᱵᱷᱩᱢᱤ ᱟᱫᱷᱤᱠᱟᱨᱤᱠ ᱴᱷᱮᱱ ᱡᱚᱢᱤ ᱡᱚᱵᱚᱨ ᱫᱚᱠᱷᱚᱞ ᱟᱠᱟᱫ ᱨᱮᱱᱟᱜ ᱞᱟᱹᱞᱤᱥ ᱵᱟᱰᱟᱭ ᱦᱚᱪᱚ ᱟᱠᱟᱫᱟ᱾ ᱛᱩᱥᱟᱨ ᱠᱟᱱᱛᱤ ᱵᱟᱹᱵᱩ ᱵᱮᱟᱭᱤᱱᱤ ᱵᱷᱟᱵᱽᱛᱮ ᱠᱷᱟᱥ ᱪᱟᱥ ᱟᱵᱟᱫ ᱡᱚᱢᱤ ᱡᱚᱵᱚᱨ ᱫᱚᱠᱷᱚᱞ ᱠᱟᱛᱮ ᱪᱟᱥ ᱟᱹᱜᱩᱭᱮᱫ ᱠᱟᱱᱟ᱾ ᱚᱱᱟ ᱡᱚᱢᱤ ᱮᱞᱟᱠᱟ ᱨᱮᱱ ᱨᱮᱸᱜᱮᱡ ᱱᱟᱪᱟᱨ ᱟᱨ ᱡᱚᱢᱤ ᱵᱟᱹᱱᱩᱜ ᱟᱱᱟ ᱛᱟᱠᱚ ᱦᱚᱲ ᱯᱟᱴᱴᱟ ᱧᱟᱢ ᱢᱟ᱾ ᱱᱚᱣᱟ ᱠᱟᱹᱢᱤ ᱞᱟᱹᱜᱤᱫ ᱡᱮᱞᱟ ᱯᱨᱚᱥᱟᱥᱚᱱ ᱡᱟᱦᱟᱱ ᱞᱟᱲᱟᱣᱟᱱᱟ ᱵᱟᱝ ᱧᱮᱞᱚᱜ ᱠᱟᱱ ᱠᱷᱟᱹᱛᱤᱨ ᱛᱮᱦᱮᱧ ᱢᱮᱱᱫᱚ 17 ᱡᱩᱱ ᱢᱚᱱᱚᱛᱯᱩᱨ BLRO office ᱥᱟᱢᱟᱝ ᱨᱮ ᱟᱹᱲᱤᱥ ᱵᱮᱡᱟᱨ ᱠᱚ ᱥᱚᱫᱚᱨ ᱠᱮᱫᱟ᱾ ᱚᱱᱟ ᱴᱚᱴᱷᱟ ᱨᱮᱱᱟᱜ ᱡᱟᱦᱟᱸ ᱛᱤᱱᱟᱹᱜ ᱜᱮ ᱯᱚᱧᱪᱟᱭᱮᱛ ᱢᱮᱱᱟᱜ, ᱡᱚᱛᱚ ᱯᱚᱧᱪᱟᱭᱮᱛ ᱠᱷᱚᱱ ᱦᱚᱲ ᱠᱚ ᱥᱮᱴᱮᱨ ᱞᱮᱱᱟ᱾ ᱢᱤᱫ ᱥᱮᱫ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱷᱟᱭ ᱞᱟᱹᱞᱟᱹᱭ ᱠᱟᱱᱟᱭ ᱟᱹᱫᱤᱵᱟᱹᱥᱤ ᱠᱚ ᱦᱚᱠ ᱟᱹᱭᱫᱟᱹᱨ ᱠᱷᱚᱱ ᱟᱞᱚ ᱠᱚ ᱪᱷᱩᱰᱟᱹᱨᱚᱜ ᱢᱟ, ᱟᱨ ᱢᱤᱫ ᱥᱮᱫ ᱛᱮ ᱩᱱᱤ ᱨᱮᱱ ᱠᱟᱹᱢᱤᱭᱟᱹ ᱠᱚ ᱵᱟᱱᱟᱨ ᱛᱤ ᱛᱮ ᱦᱟᱹᱨ ᱥᱟᱢᱴᱟᱣ ᱠᱟᱛᱮ ᱡᱚᱡᱚᱢ ᱠᱚ ᱪᱷᱩᱴᱟᱹᱣ ᱟᱠᱟᱱᱟ᱾ ᱪᱟᱞᱟᱜ ᱥᱮᱨᱢᱟ ᱨᱮᱱᱟᱜ 1 ᱡᱩᱱ ᱦᱤᱞᱳᱜ ᱚᱵᱷᱤᱡᱳᱜᱽ ᱡᱚᱢᱟ ᱞᱮᱫᱟ ᱠᱚ, ᱚᱱᱟ ᱯᱩᱥᱴᱟ ᱥᱚᱦᱤᱛ ᱚᱞ ᱟᱠᱟᱱᱟ ᱥᱚᱨᱠᱟᱨᱤ ᱠᱷᱚᱛᱤᱭᱟᱱ ᱨᱮᱱᱟᱜ 1 ᱱᱚᱢᱵᱚᱨ ᱥᱚᱨᱠᱟᱨᱤ ᱥᱚᱢᱯᱚᱛᱛᱤ ᱛᱩᱥᱟᱨ ᱠᱟᱱᱛᱤ ᱢᱚᱱᱰᱚᱞ ᱡᱚᱵᱚᱨᱫᱚᱠᱷᱚᱞ ᱪᱮᱠᱟᱛᱮᱭ ᱫᱟᱲᱮᱭᱟᱜᱼᱟ? JL number 106 ᱫᱟᱜᱽ ᱨᱮ ᱱᱚᱴᱤ ᱫᱟᱜᱽ ᱨᱮ ᱯᱨᱟᱭ 65 ᱠᱷᱚᱱ 70 ᱵᱤᱜᱷᱟ ᱡᱚᱢᱤ ᱱᱤᱡᱮᱨᱟᱜ ᱫᱚᱠᱷᱚᱞ ᱨᱮ ᱫᱚᱦᱚ ᱠᱟᱛᱮ ᱪᱟᱥᱮᱫ ᱠᱟᱱᱟᱭ᱾ ᱱᱚᱣᱟ ᱫᱚ ᱪᱮᱠᱟᱛᱮ ᱦᱩᱭ ᱫᱟᱲᱮᱭᱟᱜᱼᱟ? ᱡᱟᱦᱟᱸ ᱴᱚᱴᱷᱟ ᱨᱮ ᱡᱚᱢᱤ ᱡᱚᱵᱚᱨᱫᱚᱠᱷᱚᱞ ᱟᱠᱟᱫ, ᱪᱮᱫ ᱚᱱᱟ ᱴᱚᱴᱷᱟ ᱨᱮ ᱨᱮᱸᱜᱮᱡ ᱱᱟᱪᱟᱨ ᱡᱚᱢᱤ ᱵᱟᱹᱱᱩᱜ ᱟᱱ ᱛᱟᱠᱚ ᱦᱚᱲ ᱵᱟᱹᱱᱩᱜ ᱠᱚᱣᱟ? ᱱᱚᱝᱠᱟᱱ ᱟᱭᱢᱟ ᱠᱩᱠᱞᱤ ᱨᱟᱠᱟᱵ ᱟᱠᱟᱱᱟ᱾ ᱱᱚᱣᱟ ᱜᱷᱚᱴᱚᱱ ᱤᱫᱤ ᱠᱟᱛᱮ ᱡᱟᱦᱟᱸ ᱛᱤᱱᱟᱹᱜ ᱛᱨᱤᱱᱚᱢᱩᱞ ᱯᱟᱨᱴᱤ ᱠᱩᱥᱤ ᱟᱨ ᱠᱚ ᱫᱩᱞᱟᱹᱲᱮᱫ, ᱵᱟᱹᱭ ᱵᱟᱹᱭ ᱛᱮ ᱯᱟᱹᱛᱭᱟᱹᱣ ᱟᱫᱚᱜ ᱠᱟᱱ ᱛᱟᱠᱚᱣᱟ ᱟᱨ ᱦᱤᱨᱠᱷᱟᱹ ᱡᱟᱱᱟᱢ ᱟᱠᱚ ᱠᱟᱱᱟ᱾ ᱫᱟᱨᱟᱭ ᱠᱟᱱ ᱫᱤᱱ ᱪᱮᱫ ᱦᱩᱭᱩᱜᱼᱟ, ᱚᱱᱟ ᱫᱚ ᱚᱠᱛᱚ ᱜᱮ ᱨᱚᱲᱟ ᱦᱟᱯᱮᱱ᱾ BLRO office ᱥᱟᱢᱟᱝ ᱛᱮ ᱪᱟᱞᱟᱣ ᱟᱠᱟᱱ ᱥᱤᱣᱲᱤ ᱥᱟᱶᱛᱤᱭᱟ ᱥᱚᱦᱡᱮ ᱰᱟᱦᱟᱨ ᱢᱤᱫ ᱜᱷᱟᱹᱲᱤ ᱜᱟᱹᱰᱤ ᱪᱟᱞᱟᱣ ᱦᱤᱡᱩᱜ ᱛᱷᱤᱨ ᱛᱟᱦᱮᱸ ᱠᱟᱱᱟ᱾ ᱥᱟᱭᱛᱤᱭᱟ ᱛᱷᱟᱱᱟ ᱯᱩᱞᱤᱥ ᱟᱨ BLRO ᱥᱟᱦᱮᱵᱟᱜ ᱠᱟᱛᱷᱟ ᱞᱮᱠᱟᱛᱮ ᱰᱟᱦᱟᱨ ᱡᱟᱸᱜᱮ ᱨᱟᱠᱟᱵ ᱠᱮᱫᱟ ᱠᱚ᱾ BLRO ᱥᱟᱦᱮᱵᱽ ᱞᱟᱹᱭ ᱠᱮᱫᱟ, ᱡᱚᱛᱚᱣᱟᱜ ᱧᱮᱞ ᱟᱨ ᱥᱚᱴᱷᱤᱠ ᱠᱚ ᱦᱟᱛᱟᱣᱟ᱾ ᱥᱟᱹᱨᱤᱜᱮ ᱡᱩᱫᱤ ᱥᱚᱨᱠᱟᱨᱟᱜ ᱡᱩᱢᱤ ᱦᱟᱥᱟᱭ ᱫᱚᱠᱷᱚᱞ ᱟᱠᱟᱫ ᱠᱷᱟᱱ, ᱡᱚᱛᱚᱣᱟᱜ ᱮ ᱨᱮᱡ ᱦᱚᱪᱚᱜᱼᱟ ᱟᱨ ᱚᱱᱟ ᱴᱚᱴᱷᱟ ᱦᱚᱲ ᱯᱟᱴᱴᱟ ᱠᱚ ᱧᱟᱢᱟ᱾ ᱱᱚᱛᱮ ᱵᱤᱨᱩᱫᱷᱮᱫ ᱠᱟᱱ ᱠᱚᱦᱚᱸ BLRO ᱥᱟᱦᱮᱵᱽ ᱠᱮᱴᱮᱡ ᱥᱟᱹᱦᱤᱡ ᱠᱚ ᱢᱮᱛᱟᱦᱟᱫᱮᱭᱟ, ᱞᱚᱜᱚᱱ ᱥᱟᱹᱦᱤᱡ ᱠᱟᱹᱢᱤ ᱵᱟᱝ ᱥᱟᱹᱨᱤᱜᱼᱟ, ᱫᱟᱨᱟᱭ ᱠᱟᱱ ᱫᱤᱱ ᱨᱮ ᱢᱟᱨᱟᱝ ᱟᱸᱫᱳᱲ ᱦᱩᱭᱩᱜᱼᱟ᱾ ᱥᱚᱨᱠᱟᱨ ᱥᱟᱶᱛᱮ ᱡᱟᱣᱜᱮ ᱢᱮᱱᱟᱜ ᱞᱮᱭᱟ, ᱥᱟᱱᱟᱢ ᱞᱮᱠᱟᱛᱮ ᱵᱷᱟᱜᱮ ᱟᱨ ᱵᱷᱟᱹᱞᱟᱹᱭ ᱠᱟᱹᱢᱤ ᱨᱮ ᱟᱸᱥ ᱢᱮᱱᱟᱜᱼᱟ, ᱨᱟᱡᱽᱟᱹᱨᱤ ᱨᱮᱱᱟᱜ ᱨᱚᱝ ᱵᱟᱝ ᱧᱮᱞ ᱠᱟᱛᱮ ᱠᱟᱹᱢᱤ ᱦᱚᱨᱟ ᱥᱟᱹᱨᱤᱜᱼᱟ ᱢᱮᱱᱛᱮ᱾ বলেছি আমরা অবৈধ জমি চাষের জন্য আমরা এখন, আর আমরা জানতে চাই অবৈধ জমি চাষ হচ্ছে কেন, আমরা বিএলআরও সাহেব তুমি জবাব চাই। অবরোধ যতক্ষণ প্রশাসন আমাদেরকে আমার আশ্বাস না দেবে, আমরা ততক্ষণ রোড থেকে আমরা সরব না। কি নাম? আমার নাম কালীচরণ মাঝি। বল, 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 মুখে বল। মানে অবৈধভাবে দখল করার জন্য আমরা অবরোধ। এটা তুষার কান্তি মণ্ডল, আমাদের তৃণমূলের প্রধান। কতটা জমি দখল? মোটামুটি 75 বিঘে। কি চাইছেন আপনারা? আমরা চাইছি যেন ওইটা আদিবাসীর মধ্যে বিলিয়ে দেওয়া হোক। এখন কেন অবরোধটা কেন করা? অবরোধ আমরা প্রশাসন মানে বিএলআরও সাহেব যতক্ষণ না আমাদের সঙ্গে বসছে ততক্ষণ আমরা অবরোধ চালাবো। কি নাম আপনার? আমার নাম মৌসুমী মণ্ডল। ᱵᱟᱨ ᱥᱮᱨᱢᱟ ᱢᱟᱲᱟᱝ, ᱢᱮᱱᱫᱚ 2020 ᱨᱮ, ᱫᱤᱥᱚᱢ ᱥᱤᱢᱟᱹ ᱡᱷᱟᱹᱱᱴᱤ ᱠᱷᱟᱹᱛᱤᱨ ᱪᱤᱱ ᱵᱷᱟᱨᱚᱛ ᱛᱟᱯᱟᱢ ᱨᱮ ᱵᱷᱟᱨᱚᱛ ᱫᱤᱥᱚᱢ ᱨᱮᱱ ᱡᱩᱣᱟᱹᱱ ᱥᱤᱯᱟᱹᱦᱤ ᱠᱚᱠᱚ ᱥᱚᱦᱤᱫ ᱟᱠᱟᱱᱟ᱾ ᱩᱱᱠᱩ ᱢᱩᱫᱽᱨᱮ ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱦᱚᱱᱚᱛ ᱠᱟᱸᱥᱟᱠᱩᱨᱤᱭᱟᱹ ᱟᱛᱳ ᱨᱮᱱ ᱜᱚᱱᱮᱥ ᱦᱟᱸᱥᱫᱟ ᱦᱚᱸᱭ ᱥᱚᱦᱤᱫ ᱟᱠᱟᱱᱟ᱾ ᱩᱱᱤᱭᱟᱜ ᱫᱚᱥᱟᱨ ᱥᱮᱨᱢᱟ ᱥᱚᱦᱤᱫ ᱢᱟᱦᱟ ᱢᱟᱱᱟᱣ ᱵᱟᱛᱟᱣ ᱦᱩᱭᱮᱱᱟ ᱟᱭᱟᱜ ᱡᱟᱱᱟᱢ ᱟᱛᱳ ᱚᱲᱟᱜ ᱨᱮ᱾ ᱢᱩᱴᱷᱟᱹᱱ ᱨᱮ ᱵᱟᱦᱟ ᱢᱟᱞᱟ ᱟᱨᱟᱣ ᱟᱨ ᱥᱟᱢᱟᱝ ᱨᱮ ᱫᱷᱩᱯ ᱫᱷᱩᱲᱟᱹ ᱟᱛᱮᱫ ᱥᱚᱦᱤᱫ ᱜᱚᱱᱮᱥ ᱦᱟᱸᱥᱫᱟᱣᱟᱜ ᱢᱟᱹᱱ ᱢᱟᱱᱚᱛ ᱮᱢ ᱦᱩᱭᱮᱱᱟ᱾ ᱥᱚᱦᱤᱫ ᱜᱚᱱᱮᱥ ᱦᱟᱸᱥᱫᱟᱣᱟᱜ ᱢᱩᱨᱛᱤ ᱩᱰᱷᱟᱹᱣ ᱥᱟᱶᱛᱮ ᱩᱱᱤᱭᱟᱜ ᱵᱟᱭ ᱦᱚᱲᱢᱚ ᱵᱮᱲᱦᱟᱭ ᱥᱚᱦᱤᱫ ᱯᱟᱨᱠ ᱟᱨ ᱢᱤᱭᱩᱡᱤᱭᱟᱢ ᱦᱚᱸ ᱩᱰᱷᱟᱹᱣ ᱥᱟᱹᱨᱤ ᱦᱩᱭᱮᱱᱟ᱾ ᱥᱟᱶᱛᱮ ᱥᱚᱦᱤᱫ ᱜᱚᱱᱮᱥ ᱦᱟᱸᱥᱫᱟᱣᱟᱜ ᱡᱤᱭᱚᱱ ᱠᱟᱹᱦᱱᱤ ᱤᱫᱤ ᱠᱟᱛᱮ ᱢᱟᱱᱚᱛᱟᱱ ᱥᱩᱨᱮᱱᱫᱨᱚ ᱴᱩᱰᱩᱣᱟᱜ ᱥᱟᱯᱲᱟᱣ ᱛᱮ ᱛᱮᱭᱟᱨ ᱜᱟᱞᱣᱟᱱ ᱵᱤᱨ ᱯᱷᱤᱞᱢ ᱨᱮᱱᱟᱜ ᱴᱨᱮᱞᱟᱨ ᱩᱫᱩᱜ ᱛᱟᱞᱟᱛᱮ ᱯᱷᱤᱞᱢ ᱨᱮᱱᱟᱜ ᱥᱟᱹᱜᱩᱱ ᱩᱰᱷᱟᱹᱣ ᱦᱩᱭᱮᱱᱟ, ᱡᱟᱦᱟᱸ ᱫᱚ ᱥᱟᱱᱛᱟᱞᱤ ᱟᱨ ᱦᱤᱱᱫᱤ ᱯᱟᱹᱨᱥᱤ ᱛᱮ ᱛᱮᱭᱟᱨ ᱟᱠᱟᱱᱟ᱾ ᱱᱚᱣᱟ ᱯᱷᱤᱞᱢ ᱫᱚ ᱥᱚᱦᱤᱫ ᱜᱚᱱᱮᱥ ᱦᱟᱸᱥᱫᱟ ᱨᱮᱱ ᱜᱚ-ᱵᱟᱵᱟ ᱛᱟᱹᱠᱤᱱᱟᱜ ᱛᱤᱛᱮ ᱩᱰᱷᱟᱹᱣ ᱥᱟᱹᱜᱩᱱ ᱮᱱᱟ᱾ ᱱᱚᱣᱟ ᱢᱚᱦᱚᱛ ᱟᱱᱟᱜ ᱠᱟᱹᱢᱤᱦᱚᱨᱟ ᱨᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱢᱚᱱᱛᱨᱤ ᱪᱟᱢᱯᱟᱭ ᱥᱚᱨᱮᱱ, ᱨᱟᱢᱫᱟᱥ ᱥᱚᱨᱮᱱ, ᱥᱚᱢᱤᱨ ᱢᱟᱦᱟᱱᱛᱤ, ᱥᱚᱧᱡᱤᱵ ᱥᱚᱨᱫᱟᱨ, ᱵᱤᱫᱽᱫᱩᱛ ᱵᱚᱨᱚᱱ ᱢᱟᱦᱟᱛᱚ, ᱠᱩᱱᱟᱞ ᱥᱟᱨᱟᱝᱜᱤ, ᱜᱟᱞᱣᱟᱱ ᱵᱤᱨ ᱥᱚᱦᱤᱫ ᱜᱚᱱᱮᱥ ᱦᱟᱸᱥᱫᱟ ᱥᱢᱨᱤᱛᱤ ᱥᱮᱵᱟ ᱥᱚᱢᱤᱛᱤ ᱥᱮᱠᱨᱮᱴᱟᱨᱤ ᱥᱩᱨᱮᱱᱫᱨᱚ ᱴᱩᱰᱩ, ᱫᱤᱱᱮᱥ ᱦᱟᱸᱥᱫᱟ ᱯᱨᱮᱥᱤᱰᱮᱱᱴ, ᱡᱮᱞᱟ ᱯᱚᱨᱤᱥᱚᱫᱽ, ᱠᱟᱥᱟᱠᱩᱞᱤᱭᱟ ᱵᱚᱦᱲᱟᱜᱚᱲᱟ ᱟᱛᱳ ᱦᱚᱲ ᱥᱮᱴᱮᱨ ᱠᱚ ᱛᱟᱦᱮᱸ ᱠᱟᱱᱟ᱾ ᱟᱨᱦᱚᱸ ᱥᱮᱴᱮᱨ ᱠᱚ ᱛᱟᱦᱮᱸ ᱠᱟᱱᱟ ᱵᱩᱵᱩᱱ ᱢᱟᱱᱰᱤ, ᱜᱚᱝᱜᱟᱨᱟᱱᱤ ᱛᱷᱟᱯᱟ, ᱥᱩᱨᱤᱭᱟᱢ ᱦᱮᱢᱵᱨᱚᱢ, ᱢᱚᱝᱜᱚᱞ ᱦᱟᱸᱥᱫᱟ, ᱵᱮᱝᱜᱚᱞ ᱠᱷᱚᱱ ᱞᱟᱝᱛᱤᱛᱤ ᱠᱤᱥᱠᱩ ᱮᱢᱟᱱ ᱟᱭᱢᱟ ᱢᱟᱹᱱᱟᱱ ᱫᱟᱢᱟᱱᱟᱱ ᱯᱮᱲᱟ ᱥᱟᱶᱛᱮ ᱜᱮᱥᱟᱭ ᱜᱮᱥᱟᱭ ᱟᱛᱳ ᱫᱤᱥᱚᱢ ᱦᱚᱲ ᱠᱚ ᱥᱮᱴᱮᱨ ᱠᱚ ᱛᱟᱦᱮᱸ ᱠᱟᱛᱮ ᱠᱟᱹᱢᱤᱦᱚᱨᱟ ᱠᱚ ᱥᱟᱨ ᱥᱟᱹᱜᱩᱱ ᱠᱮᱫᱟ᱾ ᱚᱱᱟ ᱨᱮᱱᱟᱜ ᱪᱤᱛᱟᱹᱨ ᱠᱚᱜᱮ ᱫᱮᱞᱟ ᱵᱚᱱ ᱧᱮᱞ ᱜᱚᱫ ᱟᱸᱡᱚᱢ ᱜᱚᱫ ᱞᱮᱜᱮ᱾ ᱜᱟᱞᱣᱟᱱ ᱵᱤᱨ ᱥᱚᱦᱤᱫ ᱜᱚᱱᱮᱥ ᱦᱟᱸᱥᱫᱟ ᱥᱢᱨᱤᱛᱤ ᱥᱮᱵᱟ ᱥᱚᱢᱤᱛᱤ ᱨᱮᱱ ᱥᱩᱛᱨᱮᱛ ᱢᱟᱱᱚᱛᱟᱱ ᱥᱩᱨᱮᱱᱫᱨᱚᱱᱟᱛᱷ ᱴᱩᱰᱩ ᱱᱚᱣᱟ ᱵᱟᱵᱚᱛ ᱪᱮᱫ ᱠᱚᱭ ᱞᱟᱹᱭ ᱟᱠᱟᱫ ᱵᱚᱱᱟ, ᱚᱱᱟ ᱠᱚᱦᱚᱸ ᱫᱮᱞᱟ ᱵᱚᱱ ᱟᱸᱡᱚᱢ ᱜᱚᱫ ᱞᱮᱜᱮ, ᱧᱮᱞ ᱜᱚᱫ ᱞᱮᱜᱮ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾